ᱦᱮᱞᱳ ᱜᱟᱛᱮ ᱠᱚ, ᱡᱚᱦᱟᱨ ᱜᱮ᱾ ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱥᱮᱛᱟᱜ ᱜᱮ ᱢᱤᱫᱴᱮᱱ ᱵᱷᱤᱰᱤᱭᱳᱧ ᱟᱯᱞᱳᱰ ᱞᱮᱫᱟ, ᱡᱟᱦᱟᱸ ᱫᱚ ᱚᱱᱟ ᱨᱮᱱᱟᱜ ᱛᱟᱦᱮᱸ ᱞᱮᱱᱟ ᱦᱤᱨᱳ ᱣᱮᱰᱥ ᱦᱤᱨᱳᱭᱤᱱ, ᱴᱷᱤᱠ ᱜᱮᱭᱟ᱾ ᱟᱨ ᱚᱱᱟ ᱨᱮᱫᱚ ᱛᱟᱦᱮᱸ ᱞᱮᱱᱟ ᱜᱟᱡᱟᱵ ᱰᱟᱱᱥ᱾ ᱛᱚ ᱚᱠᱚᱭ ᱠᱚᱫᱚ ᱦᱟᱸᱜ ᱚᱱᱟ ᱵᱷᱤᱰᱤᱭᱳ ᱯᱮ ᱧᱮᱞ ᱞᱮᱫ ᱜᱮᱭᱟ, ᱟᱨ ᱪᱮᱫ ᱞᱮᱠᱟ ᱯᱮ ᱵᱩᱡᱷᱟᱹᱣ ᱞᱮᱫᱟ ᱥᱮ ᱵᱟᱝ? ᱢᱟᱱᱮ ᱱᱟᱯᱟᱭ ᱜᱮ ᱡᱟᱹᱱᱤᱡ ᱯᱮ ᱵᱩᱡᱷᱟᱹᱣ ᱠᱮᱫᱟ, ᱵᱮᱥᱴ ᱜᱮᱯᱮ ᱵᱩᱡᱷᱟᱹᱣ ᱠᱮᱫᱟ, ᱟᱨᱤᱧ ᱵᱟᱰᱟᱭ ᱫᱟᱲᱮᱭᱟᱜ ᱠᱟᱱᱟ ᱱᱟᱯᱟᱭ ᱜᱮᱯᱮ ᱵᱩᱡᱷᱟᱹᱣ᱾ ᱢᱮᱱᱠᱷᱟᱱ ᱤᱧ ᱵᱟᱰᱟᱭᱟ ᱡᱮ ᱢᱮᱱᱛᱮ ᱦᱚᱲᱟᱜ ᱡᱟᱦᱟᱸ ᱞᱮᱠᱟ ᱜᱮ ᱵᱚᱞᱮ ᱤᱱᱟᱹᱜ ᱩᱥᱟᱹᱨᱟ ᱢᱟᱱᱮ ᱵᱷᱟᱭᱨᱟᱞ ᱵᱟᱝ ᱫᱚᱨᱠᱟᱨ᱾ ᱵᱷᱟᱭᱨᱟᱞ ᱢᱤᱱᱥ ᱟᱯᱮ ᱯᱮ ᱢᱮᱱ ᱫᱟᱲᱮᱭᱟᱜᱼᱟ ᱵᱚᱞᱮ ᱯᱟᱥᱱᱟᱣ ᱵᱟᱝ ᱫᱚᱨᱠᱟᱨ ᱤᱱᱟᱹᱜ ᱩᱥᱟᱹᱨᱟ, ᱴᱷᱤᱠ ᱜᱮᱭᱟ᱾ ᱚᱱᱟ ᱠᱷᱟᱹᱛᱤᱨ ᱤᱧ ᱵᱩᱡᱽ ᱵᱟᱲᱟ ᱠᱮᱫᱟ ᱡᱮ ᱢᱮᱱᱛᱮ ᱵᱟᱝ, ᱯᱟᱥᱮᱡ ᱠᱩᱪ ᱜᱟᱞᱟᱛ ᱦᱩᱭᱩᱜ ᱠᱟᱱᱟ, ᱚᱱᱟ ᱠᱷᱟᱹᱛᱤᱨ ᱚᱱᱟᱧ ᱰᱤᱞᱤᱴ ᱠᱮᱫᱟ᱾ ᱥᱟᱶᱛᱮ ᱚᱱᱟ ᱡᱟᱦᱟᱸ ᱦᱳᱣᱟᱴᱥᱮᱯ ᱛᱮ ᱤᱧ ᱵᱷᱤᱰᱤᱭᱳᱧ ᱧᱟᱢ ᱞᱮᱫᱟ, ᱛᱚ ᱩᱱᱤ ᱜᱟᱛᱮ ᱦᱚᱸ ᱯᱷᱳᱱ ᱠᱟᱛᱮᱧ ᱠᱩᱞᱤ ᱠᱮᱫᱮᱭᱟ, ᱢᱮᱛᱟᱭ ᱠᱟᱹᱱᱟᱹᱧ, "ᱱᱚᱣᱟ ᱴᱷᱤᱠ ᱜᱤᱧ ᱠᱟᱹᱢᱤ ᱟᱠᱟᱫᱼᱟ ᱥᱮ ᱵᱟᱹᱲᱤᱡ ᱤᱧ ᱠᱟᱹᱢᱤ ᱟᱠᱟᱫᱼᱟ?" ᱛᱚ ᱢᱤᱛᱟᱹᱧ ᱠᱟᱱᱟ, "ᱵᱟᱝ, ᱴᱷᱤᱠ ᱫᱚ ᱴᱷᱤᱠ ᱜᱮᱭᱟ, ᱢᱮᱱᱠᱷᱟᱱ ᱤᱱᱟᱹᱜ ᱩᱥᱟᱹᱨᱟ ᱵᱷᱟᱭᱨᱟᱞ ᱫᱚ ᱵᱟᱝ ᱫᱚᱨᱠᱟᱨ ᱠᱟᱱᱟ, ᱪᱮᱫᱟᱜ ᱥᱮ ᱚᱱᱟ ᱫᱚ ᱮᱴᱟᱜ ᱦᱚᱲᱟᱜ ᱫᱚ ᱵᱟᱝ ᱠᱟᱱᱟ, ᱟᱠᱚᱨᱮᱱ ᱯᱷᱨᱮᱱᱰ ᱠᱚᱣᱟᱜ ᱠᱟᱱ ᱜᱮᱭᱟ, ᱩᱱᱤ ᱜᱟᱛᱮ ᱠᱚᱲᱟ ᱨᱮᱱ ᱟᱡ ᱨᱮᱱ ᱯᱷᱨᱮᱱᱰ ᱠᱚᱣᱟᱜ ᱠᱟᱱᱟ᱾" ᱟᱫᱚ ᱚᱱᱟ ᱤᱭᱟᱹᱛᱮ ᱚᱱᱟ ᱫᱚᱧ ᱰᱤᱞᱤᱴ ᱠᱮᱫᱟ, ᱟᱨ ᱰᱤᱞᱤᱴ ᱠᱤᱫᱟᱹᱧ, ᱟᱨᱤᱧ ᱰᱤᱞᱤᱴ ᱠᱮᱫᱟ᱾ ᱛᱚ ᱴᱷᱤᱠ ᱜᱮᱭᱟ, ᱢᱚᱱᱮᱨᱮ ᱡᱟᱦᱟᱸᱭ ᱠᱚᱥᱴᱚ ᱟᱞᱚᱯᱮ ᱵᱩᱡᱷᱟᱹᱣ ᱛᱟᱵᱚᱱᱟ, ᱟᱨ ᱤᱧ ᱦᱚᱸ ᱠᱚᱥᱴᱚ ᱵᱟᱹᱧ ᱵᱩᱡᱷᱟᱹᱣ ᱮᱫᱟ ᱡᱮ ᱚᱱᱟᱧ ᱰᱤᱞᱤᱴ ᱠᱮᱫᱟ, ᱢᱮᱱᱠᱷᱟᱱ ᱤᱱᱟᱹᱜ ᱩᱥᱟᱹᱨᱟ ᱵᱷᱟᱭᱨᱟᱞ ᱵᱟᱝ ᱫᱚᱨᱠᱟᱨ ᱠᱟᱱᱟ᱾ ᱚᱱᱟ ᱠᱷᱟᱹᱛᱤᱨ ᱚᱱᱟ ᱫᱚ ᱴᱷᱤᱠ ᱜᱤᱧ ᱠᱟᱹᱢᱤ ᱟᱠᱟᱫᱼᱟ ᱥᱮ ᱵᱟᱹᱲᱤᱡ ᱤᱧ ᱠᱟᱹᱢᱤ ᱟᱠᱟᱫᱼᱟ, ᱚᱱᱟ ᱫᱚ ᱛᱚᱵᱮ ᱟᱯᱮ ᱞᱟᱹᱭ ᱯᱮ᱾ ᱛᱚ ᱢᱮᱱᱠᱷᱟᱱ ᱤᱧ ᱦᱤᱥᱟᱹᱵ ᱛᱮᱫᱚ ᱴᱷᱤᱠ ᱜᱤᱧ ᱠᱟᱹᱢᱤ ᱟᱠᱟᱫᱼᱟ, ᱚᱱᱟᱧ ᱰᱤᱞᱤᱴ ᱠᱮᱫᱟ᱾ ᱟᱨ ᱱᱤᱛᱚᱜ ᱫᱚ ᱵᱚᱱ ᱠᱟᱛᱷᱟᱭᱟ ᱛᱮᱦᱮᱧᱟᱜ ᱠᱟᱛᱷᱟ᱾ ᱠᱷᱟᱥ ᱱᱤᱛᱚᱜ ᱜᱮ ᱢᱤᱫ ᱜᱷᱟᱹᱲᱤ ᱯᱚᱨᱮ ᱟᱹᱰᱤ ᱡᱳᱨᱮ ᱦᱚᱭ ᱠᱮᱫᱟ, ᱵᱷᱟᱹᱨᱰᱩ ᱠᱮᱫᱟ, ᱜᱟᱨᱞᱟᱣ ᱠᱮᱫᱟ, ᱜᱩᱨᱞᱟᱹᱣ ᱠᱮᱫᱟᱭ, ᱮᱠᱫᱚᱢ ᱡᱚᱛᱚ ᱠᱤᱪᱷᱩ ᱚᱴᱟᱝ ᱪᱟᱵᱟ ᱠᱮᱫᱟ᱾ ᱫᱟᱨᱮ ᱱᱟᱹᱲᱤ ᱦᱚᱸ ᱦᱟᱱᱮ ᱯᱮ ᱧᱮᱞ ᱫᱟᱲᱮᱭᱟᱜᱼᱟ, ᱮᱠᱫᱚᱢ ᱢᱩᱨᱩᱫ ᱫᱟᱨᱮ ᱮᱠᱫᱚᱢ ᱵᱷᱤᱸᱫᱟᱹᱲ ᱠᱟᱱᱟ, ᱥᱟᱶᱛᱮ ᱮᱴᱟᱜ ᱫᱟᱨᱮ ᱦᱚᱸ ᱧᱩᱨᱩ ᱪᱟᱵᱟᱣ ᱠᱟᱱᱟ᱾ ᱡᱚᱛᱚ ᱫᱚ ᱵᱟᱝ, ᱢᱟᱱᱮ ᱡᱟᱦᱟᱸ ᱡᱟᱦᱟᱸᱴᱟᱜ ᱫᱟᱨᱮ ᱨᱮᱱᱟᱜ ᱧᱩᱨᱩ ᱠᱟᱱᱟ᱾ ᱛᱚ ᱵᱷᱟᱹᱭ, ᱡᱟᱦᱟᱸ ᱫᱚ ᱡᱟᱦᱟᱸ ᱞᱮᱠᱟ ᱜᱮ, ᱵᱟᱦᱟ ᱠᱟᱨᱟᱢ ᱨᱮ ᱛᱟᱦᱟᱸ ᱨᱮᱛᱟ ᱜᱮ, ᱛᱮᱦᱮᱧ ᱫᱚ ᱢᱮᱱᱠᱷᱟᱱ ᱡᱟᱹᱥᱛᱤ ᱜᱮ ᱦᱚᱭ ᱠᱮᱫᱟ, ᱵᱷᱟᱹᱨᱰᱩ ᱠᱮᱫᱟᱭ, ᱜᱩᱨᱞᱟᱹᱣ ᱠᱮᱫᱟᱭ, ᱟᱨ ᱥᱟᱶᱛᱮ ᱟᱨᱮᱞ ᱦᱚᱸ ᱧᱩᱨᱩᱭᱮᱱᱟ ᱟᱹᱰᱤ ᱟᱸᱴ᱾ ᱛᱚ ᱢᱮᱱ ᱞᱮᱠᱷᱟᱡ ᱯᱮ, ᱢᱤᱫᱴᱮᱡ ᱠᱟᱛᱷᱟ ᱛᱮᱯᱮ ᱢᱮᱱ ᱞᱮᱠᱷᱟᱡ ᱫᱚ ᱟᱹᱰᱤ ᱵᱟᱹᱲᱤᱡ ᱦᱩᱭᱱᱟ, ᱟᱨ ᱢᱤᱫ ᱠᱟᱛᱷᱟ ᱛᱮᱫᱚ ᱟᱹᱰᱤ ᱢᱚᱡᱽ᱾ ᱪᱮᱫᱟᱜ ᱥᱮ ᱢᱤᱫ ᱜᱷᱟᱹᱲᱤ ᱞᱟᱦᱟ ᱜᱮ ᱟᱹᱰᱤ ᱟᱸᱴ ᱜᱚᱨᱚᱢ ᱠᱟᱱ ᱛᱟᱦᱮᱱᱟ, ᱮᱠᱫᱚᱢ ᱦᱚᱲᱢᱚ ᱠᱷᱚᱱ ᱮᱠᱫᱚᱢ ᱩᱫᱽᱜᱟᱹᱨ ᱫᱟᱜ ᱟᱹᱰᱤ ᱟᱸᱴ ᱡᱚᱨᱚᱜ ᱠᱟᱱ ᱛᱟᱦᱮᱱᱟ, ᱢᱮᱫᱦᱟ ᱠᱷᱚᱱ ᱢᱮᱫ ᱫᱟᱜ ᱡᱚᱨᱚᱜ ᱞᱮᱠᱟ ᱮᱠᱫᱚᱢ ᱜᱟᱨᱞᱟ ᱜᱩᱨᱞᱟᱹ, ᱮᱠᱫᱚᱢ ᱪᱮᱫ ᱠᱚ ᱢᱮᱱᱟ, ᱥᱚᱨᱚᱵᱚᱨᱚ ᱮᱠᱫᱚᱢ ᱩᱫᱽᱜᱟᱹᱨ ᱫᱟᱜ ᱜᱮ ᱡᱚᱨᱚᱜ ᱠᱟᱱ ᱛᱟᱦᱮᱱᱟ᱾ ᱚᱱᱠᱟ ᱜᱮ ᱱᱤᱛ ᱮ ᱦᱚᱭ ᱠᱮᱫᱟ, ᱵᱷᱟᱹᱨᱰᱩ ᱠᱮᱫᱟᱭ, ᱫᱟᱜ ᱠᱮᱫᱟᱭ, ᱟᱹᱰᱤ ᱱᱟᱯᱟᱭ᱾ ᱚᱱᱟᱛᱮ ᱛᱷᱚᱲᱟ ᱨᱮᱭᱟᱲ ᱟᱨ ᱟᱹᱰᱤ ᱡᱤᱭᱟᱹᱲ ᱵᱩᱡᱷᱟᱹᱜ ᱠᱟᱱᱟ᱾ ᱛᱚ ᱜᱟᱛᱮ ᱠᱚ, ᱵᱟᱥ ᱠᱟᱛᱷᱟ ᱫᱚ ᱱᱤᱱᱟᱹᱜ ᱦᱟᱹᱵᱤᱡ ᱜᱮ᱾ ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾